ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱹᱰᱤ ᱫᱩᱠ ᱠᱷᱚᱵᱚᱨ, ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ, ᱡᱟᱦᱟᱸ ᱫᱚ ᱟᱵᱚᱨᱮᱱ ᱢᱩᱠᱷᱭᱚᱢᱚᱱᱛᱨᱤ ᱠᱟᱱᱟᱭ, ᱩᱱᱤ ᱨᱮᱱ ᱟᱡ ᱦᱤᱞᱤ, ᱡᱟᱦᱟᱸ ᱫᱚ ᱟᱵᱚ ᱡᱚᱛᱚ ᱦᱚᱲ ᱵᱚᱱ ᱵᱟᱲᱟᱭᱟ, ᱥᱤᱛᱟ ᱥᱚᱨᱮᱱ, ᱞᱟᱦᱟ ᱫᱚ ᱱᱩᱭ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱨᱮᱜᱮ ᱛᱟᱦᱮᱸ ᱞᱮᱱᱟᱭ, ᱞᱮᱠᱤᱱ ᱯᱷᱤᱞᱦᱟᱞ ᱫᱚ ᱱᱤᱛᱚᱜ ᱵᱤᱡᱮᱯᱤ ᱨᱮ ᱢᱮᱱᱟᱭᱟ᱾ ᱩᱱᱤ ᱪᱮᱛᱟᱱ ᱨᱮ ᱦᱟᱢᱞᱟ ᱦᱩᱭ ᱠᱟᱱᱟ, ᱱᱚᱝᱠᱟ ᱱᱤᱭᱩᱡᱽ ᱦᱤᱡᱩᱜ ᱠᱟᱱᱟ ᱠᱤ ᱩᱱᱤ ᱢᱤᱫᱴᱮᱡ ᱫᱷᱟᱱᱵᱟᱫᱽ ᱨᱮ ᱵᱟᱯᱞᱟ ᱯᱟᱨᱴᱤ ᱮᱴᱮᱱᱰ ᱮ ᱦᱮᱡ ᱞᱮᱱᱟ ᱟᱨ ᱦᱳᱴᱮᱞ ᱨᱮ ᱨᱩᱠᱟᱹᱣ ᱠᱟᱱ ᱛᱟᱦᱮᱱᱟ, ᱡᱟᱦᱟᱸ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱨᱟᱭᱰᱷᱮᱞᱟ ᱫᱷᱟᱱᱵᱟᱫᱽ᱾ ᱟᱨ ᱚᱸᱰᱮ ᱜᱮ ᱩᱱᱤ ᱪᱮᱛᱟᱱ ᱨᱮ ᱦᱟᱢᱞᱟ ᱦᱩᱭᱩᱜ ᱠᱟᱱ ᱛᱟᱦᱮᱱᱟ, ᱞᱮᱠᱤᱱ ᱩᱱᱤ ᱨᱮᱱ ᱡᱟᱦᱟᱸᱭ ᱥᱤᱠᱩᱨᱤᱴᱤ ᱜᱟᱨᱰ ᱠᱚ ᱛᱟᱦᱮᱸ ᱞᱮᱱᱟ, ᱩᱱᱠᱩ ᱠᱚ ᱵᱟᱧᱪᱟᱣ ᱠᱮᱫᱮᱭᱟ᱾ ᱟᱨ ᱩᱱᱤ ᱡᱟᱦᱟᱸᱭ ᱦᱟᱢᱞᱟᱣᱟᱨ ᱮ ᱛᱟᱦᱮᱸ ᱞᱮᱱᱟ, ᱩᱱᱤ ᱫᱚᱠᱚ ᱥᱟᱵ ᱪᱩᱠᱟᱹᱣ ᱠᱟᱫᱮᱭᱟ ᱯᱷᱤᱞᱦᱟᱞ, ᱟᱨ ᱡᱮᱞ ᱠᱚ ᱵᱷᱮᱡᱟ ᱪᱩᱠᱟᱹᱣ ᱠᱟᱫᱮᱭᱟ᱾ ᱦᱟᱞᱟᱸᱠᱤ ᱢᱟᱢᱞᱟ ᱪᱮᱫ ᱠᱟᱱᱟ ᱵᱟᱝ ᱠᱟᱱᱟ, ᱚᱱᱟ ᱫᱚ ᱡᱟᱸᱪ ᱨᱮᱱᱟᱜ ᱵᱤᱥᱚᱭ ᱠᱟᱱᱟ᱾ ᱯᱨᱚᱥᱟᱥᱚᱱ ᱠᱚ ᱡᱟᱸᱪᱟ, ᱯᱩᱞᱤᱥ ᱠᱚ ᱡᱟᱸᱪᱟ, ᱥᱤᱵᱤᱟᱭ ᱠᱚ ᱡᱟᱸᱪᱟ᱾ ᱞᱮᱠᱤᱱ ᱯᱷᱤᱞᱦᱟᱞ ᱥᱤᱛᱟ ᱥᱚᱨᱮᱱ ᱫᱚ ᱴᱷᱤᱠ ᱜᱮᱛᱟ ᱵᱚᱱᱟ, ᱠᱳᱭ ᱫᱤᱠᱠᱚᱛ ᱵᱟᱹᱱᱩᱜᱼᱟ, ᱡᱟᱦᱟᱸ ᱞᱮᱠᱟ ᱫᱚ ᱦᱟᱢᱞᱟ ᱫᱚ ᱵᱟᱝ ᱦᱩᱭ ᱞᱮᱱᱟ᱾ ᱟᱨ ᱩᱱᱤ ᱡᱟᱦᱟᱸ ᱦᱟᱢᱞᱟᱣᱟᱨ ᱠᱟᱱᱟᱭ, ᱩᱱᱤ ᱫᱚ ᱥᱤᱛᱟ ᱥᱚᱨᱮᱱ ᱨᱮᱱ ᱞᱟᱦᱟ ᱫᱚ ᱯᱤᱮ ᱛᱟᱦᱮᱸ ᱞᱮᱱᱟᱭ᱾ ᱩᱱᱤ ᱡᱟᱦᱟᱸᱭ ᱧᱩᱛᱩᱢ ᱫᱚ ᱦᱩᱭᱩᱜ ᱠᱟᱱᱟ ᱫᱮᱵᱥᱤᱥ ᱜᱷᱳᱥ ᱠᱟᱛᱮ ᱢᱮᱱᱟᱭᱟ, ᱩᱱᱤ ᱜᱮ ᱦᱟᱢᱞᱟᱣᱟᱨ ᱫᱚᱭ ᱛᱟᱦᱮᱸ ᱞᱮᱱᱟ᱾ ᱡᱚᱵ ᱦᱳᱴᱮᱞ ᱨᱮ ᱮᱱᱴᱟᱨ ᱮ ᱛᱟᱦᱮᱱᱟ, ᱛᱚ ᱩᱱ ᱜᱷᱟᱹᱲᱤᱡ ᱜᱮ ᱩᱱᱤ ᱫᱚ ᱯᱤᱥᱛᱚᱞ ᱞᱮ ᱠᱟᱛᱮ ᱛᱤᱸᱜᱩ ᱟᱠᱟᱱ ᱛᱟᱦᱮᱱᱟᱭ᱾ ᱟᱨ ᱡᱚᱵ ᱜᱚᱞᱤ ᱪᱟᱞᱟᱣ ᱮ ᱢᱮᱱᱮᱫ ᱛᱟᱦᱮᱱᱟ, ᱩᱱ ᱜᱷᱟᱹᱲᱤᱡ ᱜᱮ ᱩᱱᱤ ᱨᱮᱱ ᱥᱤᱠᱩᱨᱤᱴᱤ ᱜᱟᱨᱰ ᱠᱚ ᱧᱮᱞ ᱠᱮᱫᱮᱭᱟ ᱥᱤᱛᱟ ᱥᱚᱨᱮᱱ ᱨᱮᱱ, ᱟᱨ ᱩᱱᱤ ᱥᱟᱵ ᱠᱟᱛᱮ ᱵᱮᱥ ᱞᱮᱠᱟ ᱠᱚ, ᱢᱚᱛᱞᱚᱵ ᱠᱚ ᱢᱟᱨᱟᱢᱚᱛ ᱠᱮᱫᱮᱭᱟ ᱟᱨ ᱯᱩᱞᱤᱥ ᱠᱮ ᱦᱟᱣᱟᱞᱮ ᱠᱚ ᱵᱷᱮᱡᱟ ᱪᱩᱠᱟᱹᱣ ᱠᱟᱫᱮᱭᱟ᱾ ᱟᱨ ᱞᱟᱦᱟ ᱥᱮᱱᱟᱜ ᱠᱷᱚᱵᱚᱨ ᱪᱮᱫ ᱞᱮᱠᱟ ᱢᱮᱱᱟᱜᱼᱟ, ᱚᱠᱚᱭ ᱠᱟᱱᱟ ᱱᱚᱣᱟ ᱦᱟᱢᱞᱟ ᱠᱮ ᱯᱤᱪᱷᱮ ᱨᱮᱱᱟᱜ ᱠᱟᱨᱚᱱ ᱭᱟ ᱚᱠᱚᱭ ᱢᱮᱱᱟᱭᱟ ᱱᱚᱣᱟ ᱯᱤᱪᱷᱮ ᱨᱮ, ᱡᱚᱛᱚᱣᱟᱜ ᱡᱟᱱᱠᱟᱨᱤ ᱦᱟᱸᱜ ᱵᱟᱲᱟᱭᱚᱜ ᱜᱮᱭᱟ᱾ ᱯᱷᱤᱞᱦᱟᱞ ᱣᱮᱴ ᱨᱮᱵᱚᱱ ᱛᱟᱦᱮᱱᱟ᱾ ᱯᱷᱤᱞᱦᱟᱞ ᱱᱤᱛᱚᱜ ᱫᱚ ᱱᱚᱣᱟ ᱦᱤᱡᱩᱜ ᱠᱟᱱᱟ ᱠᱤ ᱥᱤᱛᱟ ᱥᱚᱨᱮᱱ ᱫᱚ ᱱᱤᱛᱚᱜ ᱯᱷᱤᱞᱦᱟᱞ ᱫᱚ ᱴᱷᱤᱠ ᱜᱮᱛᱟ ᱵᱚᱱᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱪᱷᱳᱴᱟ ᱤᱱᱯᱷᱚᱨᱢᱮᱥᱚᱱ ᱛᱟᱦᱮᱸ ᱞᱮᱱᱟ᱾ ᱧᱟᱯᱟᱢ ᱠᱟᱱᱟ ᱵᱚᱱ ᱟᱨ ᱢᱤᱫᱴᱮᱡ᱾